ᱚᱸᱰᱮ JMM ᱠᱷᱚᱱ ᱥᱚᱝᱜᱚᱴᱷᱚᱱ ᱥᱟᱱᱟᱢ ᱠᱷᱚᱱ ᱡᱟᱫᱟ ᱢᱚᱡᱽᱵᱩᱛ ᱦᱩᱭᱩᱜᱼᱟ᱾ ᱩᱱᱠᱩ ᱫᱚ ᱟᱯᱮ ᱨᱮᱱ ᱠᱚ ᱛᱟᱦᱮᱸ ᱠᱟᱱᱟ ᱟᱨ ᱚᱸᱰᱮᱢ ᱛᱟᱦᱮᱸ ᱠᱟᱱᱟ ᱥᱮ ᱵᱟᱝ ᱟᱢ ᱡᱟᱦᱟᱸ ᱜᱷᱚᱴᱱᱟ ᱥᱛᱷᱚᱞ ᱨᱮ? ᱚᱱᱟ ᱜᱷᱚᱴᱱᱟ ᱦᱩᱭᱮᱱ 26 ᱛᱟᱹᱨᱤᱠᱷ, ᱩᱱ ᱦᱤᱞᱳᱜ ᱫᱚ ᱟᱞᱮ ᱵᱟᱵᱟ ᱦᱚᱲ ᱫᱚ ᱚᱠᱚᱭ ᱦᱚᱸ ᱵᱟᱞᱮ ᱛᱟᱦᱮᱸ ᱠᱟᱱᱟ᱾ ᱥᱟᱱᱟᱢ ᱵᱟᱹᱨᱭᱟᱹᱛ ᱞᱮ ᱥᱮᱱ ᱪᱟᱵᱟᱣ ᱟᱠᱟᱱ ᱛᱟᱦᱮᱱᱟ᱾ ᱱᱚᱝᱠᱟ 8 ᱵᱟᱡᱮ ᱠᱷᱚᱱ ᱜᱮᱞᱮ ᱩᱰᱩᱠ ᱠᱟᱱ ᱛᱟᱦᱮᱱᱟ᱾ ᱚᱱᱟ ᱵᱤᱪ ᱨᱮᱜᱮ 11 ᱵᱟᱡᱮ ᱞᱮᱠᱟ ᱠᱚ ᱯᱷᱳᱱ ᱠᱮᱫᱟ ᱡᱮ ᱚᱸᱰᱮ ᱠᱟᱹᱢᱤ ᱵᱚᱞᱮ ᱠᱚ ᱞᱟᱜᱟᱣ ᱠᱟᱫᱟ ᱟᱵᱚᱣᱟᱜ ᱴᱟᱺᱰᱤ᱾ ᱟᱫᱚ ᱯᱷᱳᱱ ᱠᱟᱛᱮ ᱜᱮ ᱟᱭᱳ ᱦᱚᱲ ᱞᱮ ᱢᱮᱛᱟᱣᱟᱜ ᱠᱚ, "ᱪᱟᱞᱟᱜ ᱯᱮ, ᱢᱟᱱᱟ ᱠᱚᱯᱮ᱾" ᱛᱚ ᱩᱱᱠᱩ ᱟᱭᱳ ᱦᱚᱲ ᱡᱚᱛᱚ ᱦᱚᱲ ᱤᱭᱟᱹ ᱠᱟᱛᱮ ᱠᱚ ᱪᱟᱞᱟᱣᱱᱟ, ᱡᱩᱢᱤᱫ ᱠᱟᱛᱮ ᱪᱟᱞᱟᱣ ᱱᱟᱠᱚ ᱛᱟᱦᱟᱸ᱾ ᱪᱟᱞᱟᱣᱮᱱ ᱠᱷᱟᱱ ᱠᱚ ᱩᱱᱠᱩ ᱫᱚ ᱥᱤᱫᱷᱟᱹ ᱢᱟᱱᱮ ᱫᱷᱤᱨᱤ ᱛᱮ, ᱤᱴᱟᱹ ᱛᱮ, ᱡᱟᱦᱟᱱᱟᱜ ᱜᱮᱠᱚ ᱧᱟᱢᱮᱫ, ᱚᱱᱟᱛᱮ ᱪᱟᱯᱟᱜ ᱠᱚ ᱫᱷᱩᱨᱟᱹᱣ ᱮᱱᱟ᱾ ᱤᱥᱠᱮ ᱵᱟᱫ ᱱᱩᱠᱩ ᱵᱟᱠᱚ ᱵᱟᱛᱟᱣ ᱞᱮᱫᱟ, ᱟᱨᱦᱚᱸ ᱠᱚ ᱥᱩᱨ ᱤᱫᱤᱭᱮᱱ ᱠᱷᱟᱱ ᱥᱤᱫᱷᱟᱹ ᱴᱷᱮᱸᱜᱟ ᱛᱮ ᱫᱟᱫᱟᱞ ᱠᱚ ᱫᱷᱩᱨᱟᱹᱣ ᱮᱱᱟ᱾ ᱴᱷᱮᱸᱜᱟ ᱛᱮ, ᱠᱟᱹᱯᱤ ᱛᱮ, ᱛᱟᱲᱣᱟᱨᱤ ᱛᱮ, ᱢᱟᱱᱮ ᱡᱮ ᱠᱚ ᱥᱟᱢᱟᱱ ᱩᱱᱠᱩ ᱴᱷᱮᱱ ᱦᱟᱛᱤᱭᱟᱨ ᱛᱟᱦᱮᱸ ᱠᱟᱱᱟ᱾ ᱟᱨ ᱯᱷᱟᱭᱨᱤᱝ ᱦᱚᱸᱠᱚ ᱯᱷᱟᱭᱨᱤᱝ ᱠᱮᱫᱟ ᱩᱱᱠᱩ ᱥᱮᱫ᱾ ᱟᱪᱪᱷᱟ, ᱵᱟᱱᱫᱩᱠ ᱠᱚ ᱜᱚᱜ ᱛᱟᱦᱮᱱᱟ᱾ ᱵᱟᱱᱫᱩᱠ ᱛᱮ᱾ ᱴᱷᱤᱠ ᱜᱮᱭᱟ, ᱛᱚ ᱛᱷᱚᱲᱟ ᱠᱚ ᱵᱚᱛᱚᱨ ᱧᱚᱜ ᱮᱱᱟ, ᱵᱚᱛᱚᱨ ᱱᱟᱠᱚ ᱟᱨ ᱫᱟᱫᱟᱞ ᱠᱚ ᱫᱷᱩᱨᱟᱹᱣ ᱮᱱᱟ, ᱵᱚᱞᱮ ᱫᱮ ᱢᱟᱹᱨᱤᱭᱟᱹ, ᱵᱚᱞᱮ ᱡᱟᱦᱟᱸ ᱨᱮᱜᱮ ᱡᱚᱥᱚᱜ ᱠᱟᱱ ᱟᱭᱳ ᱦᱚᱲ ᱠᱚ, ᱵᱩᱞᱩ ᱨᱮ, ᱛᱤ ᱨᱮ, ᱚᱱᱟ ᱨᱟᱦᱰᱟ ᱨᱮ, ᱜᱚᱴᱟ ᱢᱟᱱᱮ ᱫᱟᱫᱟᱞ ᱠᱚ ᱫᱷᱩᱨᱟᱹᱣ ᱮᱱᱟ᱾ ᱚᱱᱠᱟ ᱠᱟᱛᱮ ᱫᱟᱞ ᱠᱟᱛᱮ ᱯᱮ ᱦᱚᱲ ᱢᱟᱱᱮ ᱠᱚ ᱫᱟᱞ ᱜᱷᱟᱹᱞ ᱠᱮᱫ ᱠᱚᱣᱟ᱾ ᱵᱟᱨ ᱦᱚᱲᱟᱜ ᱛᱤ ᱠᱚ ᱨᱟᱹᱯᱩᱫ ᱠᱮᱫ ᱛᱟᱹᱠᱤᱱᱟ ᱟᱨ ᱢᱤᱫ ᱦᱚᱲ ᱫᱚ ᱵᱩᱞᱩ, ᱢᱟᱱᱮ ᱯᱩᱨᱟᱹ ᱡᱳᱨ ᱛᱮᱠᱚ ᱫᱟᱞ ᱠᱮᱫᱮᱭᱟ᱾ ᱟᱨ ᱢᱤᱫ ᱦᱚᱲ ᱜᱚᱜᱚ ᱦᱚᱲ ᱱᱚᱝᱠᱟ ᱵᱚᱞᱮ ᱠᱚ ᱫᱟᱞ ᱠᱟᱛᱮ ᱠᱚ ᱩᱞᱴᱟᱹᱣ ᱠᱮᱫᱮᱭᱟ ᱟᱨ ᱦᱚᱴᱚᱜ ᱨᱮ ᱰᱟᱭᱨᱮᱠᱴ ᱛᱟᱨᱣᱟᱲᱤ ᱠᱚ ᱵᱷᱤᱲᱟᱹᱣ ᱟᱭ ᱠᱟᱱᱟ, ᱢᱟᱱᱮ ᱠᱚ ᱢᱮᱛᱟᱭ ᱠᱟᱱᱟ ᱠᱚ ᱵᱚᱞᱮ ᱠᱟᱴ ᱫᱮ, ᱵᱷᱤᱲᱟᱹᱣ ᱟᱭ ᱠᱟᱱᱟ ᱠᱚ᱾ ᱟᱪᱪᱷᱟ, ᱱᱤᱛ ᱦᱟᱹᱨᱤᱡ ᱛᱮ, 26 ᱛᱟᱹᱨᱤᱠᱷ ᱨᱮᱭᱟᱜ ᱜᱷᱚᱴᱱᱟ ᱠᱟᱱᱟ ᱟᱨ ᱱᱤᱛ ᱦᱟᱹᱨᱤᱡ ᱛᱮ ᱠᱳᱭ ᱠᱟᱨᱣᱟᱭ ᱜᱮ ᱵᱟᱝ ᱦᱩᱭ ᱠᱟᱱᱟ, ᱚᱱᱠᱟ ᱟᱸᱡᱚᱢᱚᱜ ᱠᱟᱱᱟ᱾ ᱯᱨᱚᱥᱟᱥᱚᱱ ᱴᱷᱮᱱ ᱪᱮᱫ ᱮᱢ ᱟᱥᱚᱜ ᱠᱟᱱᱟ? ᱪᱮᱫᱟᱜ ᱵᱟᱠᱚ ᱥᱟᱵᱮᱫ ᱠᱚᱣᱟ? ᱱᱚᱣᱟ ᱤᱫᱤ ᱠᱟᱛᱮ ᱠᱟᱹᱴᱤᱡ ᱞᱟᱹᱭ ᱢᱮ᱾ ᱱᱚᱣᱟ ᱨᱮᱫᱚ ᱱᱤᱭᱟᱹ ᱜᱮ ᱵᱩᱡᱷᱟᱹᱜ ᱠᱟᱱᱟ ᱠᱤ ᱯᱨᱚᱥᱟᱥᱚᱱ ᱦᱚᱸ ᱢᱤᱞᱤ ᱵᱷᱟᱜᱚᱛ ᱢᱮᱱᱟᱜ ᱠᱚᱣᱟ ᱱᱩᱠᱩ ᱡᱟᱢᱤᱱ ᱢᱟᱯᱷᱤᱭᱟ ᱜᱩᱱᱰᱟ ᱥᱟᱶ᱾ ᱚᱱᱟ ᱤᱭᱟᱹᱛᱮ 26 ᱛᱟᱹᱨᱤᱠᱷ ᱨᱮᱭᱟᱜ ᱜᱷᱚᱴᱱᱟ ᱠᱟᱱᱟ, 26 ᱛᱟᱹᱨᱤᱠᱷ ᱦᱤᱞᱳᱜ FIR ᱫᱟᱨᱡᱽ ᱦᱩᱭ ᱠᱟᱱᱟ᱾ ᱟᱨ ᱛᱤᱦᱤᱧ ᱫᱷᱟᱹᱵᱤᱡ ᱛᱮ ᱩᱱᱠᱩ ᱫᱳᱥᱤ ᱵᱚᱞᱮ ᱛᱤᱦᱤᱧ ᱫᱷᱟᱹᱵᱤᱡ ᱛᱮ ᱵᱟᱠᱚ ᱥᱟᱵ ᱟᱠᱟᱫ ᱠᱚᱣᱟ᱾ ᱟᱫᱚ ᱚᱱᱟ ᱤᱭᱟᱹᱛᱮ ᱵᱩᱡᱩᱜᱚᱜ ᱠᱟᱱᱟ ᱠᱤ ᱵᱚᱞᱮ ᱱᱩᱠᱩ ᱫᱚ ᱥᱟᱱᱟᱢ ᱢᱤᱞᱤ ᱵᱷᱟᱜᱚᱛ ᱢᱮᱱᱟᱜ ᱠᱚᱣᱟ, ᱢᱟᱱᱮ ᱥᱚᱨᱠᱟᱨᱟᱜ ᱨᱮᱱ ᱦᱚᱲ ᱡᱟᱦᱟᱸᱭ ᱡᱮᱭᱥᱮ ᱢᱚᱱᱛᱨᱤ ᱠᱚ ᱢᱮᱱᱟᱜ ᱠᱚᱣᱟ, ᱩᱱᱠᱩ ᱨᱮᱱ ᱵᱚᱞᱮ ᱩᱱᱠᱩᱣᱟᱜ ᱫᱟᱵᱟᱣ ᱨᱮ, ᱩᱱᱠᱩᱣᱟᱜ ᱜᱩᱞᱟᱢᱤ ᱞᱮᱠᱟ ᱵᱚᱞᱮ ᱩᱱᱠᱩᱣᱟᱜ ᱡᱟᱦᱟᱱᱟᱜ ᱠᱚ ᱢᱮᱱᱫᱟ ᱩᱱᱠᱩᱣᱟᱜ ᱠᱚ ᱟᱸᱡᱚᱢᱮᱫ ᱠᱟᱱᱟ᱾ ᱚᱱᱟ ᱤᱭᱟᱹᱛᱮ ᱱᱤᱛ ᱫᱷᱟᱹᱵᱤᱡ ᱡᱩᱫᱤ 4 ᱫᱤᱱ ᱦᱚᱛᱮ ᱦᱩᱭ ᱠᱟᱱᱟ, ᱱᱤᱛᱚᱜ ᱜᱟᱯᱟ ᱯᱟᱸᱪᱢᱟ ᱫᱤᱱ ᱦᱩᱭᱩᱜᱼᱟ, ᱜᱟᱯᱟ ᱛᱮ ᱡᱩᱫᱤ ᱵᱟᱠᱚ ᱟᱨᱮᱥᱴᱮᱫ ᱠᱚᱣᱟ, ᱵᱟᱠᱚ ᱛᱚᱞᱮᱫ ᱠᱚᱣᱟ, ᱛᱚ ᱟᱞᱮ ᱢᱟᱱᱮ ᱟᱜᱽᱞᱟ ᱥᱴᱮᱯ ᱞᱮ ᱦᱟᱛᱟᱣᱟ᱾ ᱞᱟᱦᱟ ᱥᱮᱫ ᱪᱮᱫ ᱥᱴᱮᱯ ᱯᱮ ᱦᱟᱛᱟᱣᱟ? ᱞᱟᱦᱟ ᱥᱮᱫ ᱚᱠᱟ, ᱞᱟᱦᱟ ᱛᱮᱯᱮ ᱪᱟᱞᱟᱜᱼᱟ ᱟᱨᱦᱚᱸ ᱯᱮ ᱩᱯᱚᱨ ᱥᱮᱫ ᱵᱚᱞᱮ? ᱦᱮᱸ, ᱞᱟᱦᱟ ᱥᱮᱫ ᱞᱮ ᱪᱟᱞᱟᱜᱼᱟ, ᱢᱟᱝ ᱟᱞᱮ ᱡᱟᱦᱟᱸᱭ ᱟᱸᱡᱚᱢᱚᱜ ᱠᱟᱱᱟ JMM ᱨᱮᱱ ᱯᱨᱚᱛᱤᱱᱤᱫᱷᱤ ᱜᱮ, ᱢᱚᱱᱛᱨᱤ ᱨᱮᱱ ᱯᱨᱚᱛᱤᱱᱤᱫᱷᱤ ᱜᱮ, ᱩᱱᱠᱩᱣᱟᱜ ᱠᱟᱢ ᱠᱟᱱᱟ ᱱᱚᱣᱟ᱾ ᱟᱪᱪᱷᱟ, ᱡᱮ ᱱᱚᱰᱮᱢ ᱞᱟᱹᱭ ᱠᱮᱜᱼᱟ JMM, ᱱᱚᱰᱮ ᱯᱟᱨᱴᱤ ᱵᱚᱞᱮ ᱯᱟᱨᱴᱤ ᱱᱚᱰᱮ ᱦᱚᱸ ᱯᱟᱨᱴᱤ ᱛᱚᱨᱚᱯ ᱠᱷᱚᱱ ᱦᱚᱸ ᱦᱮᱱᱟᱜ ᱠᱚᱣᱟ ᱦᱚᱲ᱾ ᱦᱮᱸ᱾ JMM ᱠᱷᱚᱡ᱾ ᱦᱮᱸ, ᱯᱟᱨᱴᱤ ᱨᱮᱱ ᱢᱤᱞᱤ ᱵᱷᱟᱜᱟᱛ᱾ ᱦᱮᱸ, ᱢᱤᱞᱤ ᱵᱷᱟᱜᱟᱛ, ᱦᱮᱸ᱾ ᱛᱚ ᱩᱱᱠᱩ ᱴᱷᱮᱱ ᱟᱞᱮ ᱞᱮ ᱠᱟᱛᱷᱟ ᱞᱮ ᱫᱚᱦᱚᱭᱟ ᱠᱤ ᱩᱱᱠᱩ ᱯᱟᱨᱴᱤ ᱠᱷᱚᱱ ᱥᱚᱵᱥᱮ ᱯᱮᱦᱞᱮ ᱱᱤᱥᱠᱟᱥᱤᱛ ᱪᱟᱦᱤᱭᱮ, ᱟᱨ ᱯᱟᱨᱴᱤ ᱡᱮᱥᱮ ᱢᱚᱱᱛᱨᱤ ᱯᱨᱚᱛᱤᱱᱤᱫᱷᱤ ᱠᱚ ᱵᱮᱱᱟᱣ ᱟᱠᱟᱫ ᱠᱚᱣᱟ, ᱡᱮᱢᱚᱱ ᱩᱱᱠᱩ ᱯᱚᱫ ᱠᱷᱚᱱ ᱚᱪᱚᱜᱚᱜ ᱪᱟᱦᱤᱭᱮ᱾ ᱩᱱᱠᱩ ᱦᱚᱲᱮᱢ ᱵᱟᱲᱟᱭ ᱠᱚᱣᱟ ᱡᱮ JMM ᱠᱷᱚᱡ ᱚᱠᱚᱭ ᱠᱚ ᱯᱟᱨᱴᱤ ᱨᱮ ᱢᱮᱱᱟᱜ ᱠᱚᱣᱟ, ᱩᱱᱠᱩᱣᱟᱜ ᱧᱩᱛᱩᱢ ᱮᱢ ᱞᱟᱹᱭ ᱫᱟᱲᱮ ᱠᱮᱭᱟ ᱚᱠᱚᱭ ᱠᱟᱱᱟ ᱠᱚ? JMM ᱯᱨᱚᱛᱤᱱᱤᱫᱷᱤ ᱡᱟᱦᱟᱸᱭ ᱱᱚᱣᱟ ᱨᱮ ᱢᱤᱞᱤ ᱵᱷᱟᱜᱟᱛ ᱦᱮᱱᱟᱜ ᱠᱚ, ᱩᱱᱠᱩᱣᱟᱜ ᱧᱩᱛᱩᱢ ᱮᱢ ᱞᱟᱹᱭ ᱠᱮᱭᱟ? ᱚᱠᱚᱭ ᱚᱡᱚᱭ ᱥᱤᱝ, ᱯᱨᱚᱛᱤᱱᱤᱫᱷᱤ ᱚᱡᱚᱭ ᱥᱤᱝ ᱠᱟᱱᱟᱭ᱾ ᱟᱨ ᱚᱱᱠᱟ ᱥᱚᱸᱜᱮ ᱛᱮ ᱟᱭᱢᱟ ᱦᱚᱲ ᱢᱮᱱᱟᱜ ᱠᱚᱣᱟ᱾ ᱜᱩᱰᱰᱩ ᱢᱩᱨᱢᱩ᱾ ᱵᱟᱵᱞᱩ ᱭᱟᱫᱚᱵ, ᱜᱩᱰᱰᱩ ᱢᱩᱨᱢᱩ, ᱢᱟᱱᱮ ᱱᱩᱠᱩ ᱯᱟᱨᱴᱤ ᱨᱮᱱ JMM ᱨᱮᱱ ᱠᱟᱱᱟ ᱠᱚ᱾ ᱥᱚᱨᱠᱟᱨ ᱢᱮᱱᱟᱭ ᱱᱤᱛᱚᱜ, ᱡᱷᱟᱲᱠᱷᱚᱸᱰ ᱨᱮᱱ ᱥᱚᱨᱠᱟᱨ ᱠᱟᱱᱟ, ᱡᱟᱦᱟᱸ ᱫᱚ ᱟᱹᱫᱤᱵᱟᱹᱥᱤ ᱥᱚᱨᱠᱟᱨ, ᱦᱚᱲ ᱥᱚᱨᱠᱟᱨ ᱠᱟᱱ ᱜᱮᱭᱟᱭ᱾ ᱟᱨ ᱟᱹᱫᱤᱵᱟᱹᱥᱤ ᱯᱟᱨᱴᱤ ᱠᱷᱚᱱ ᱜᱮ ᱢᱤᱞᱤ ᱵᱷᱟᱜᱟᱛ ᱢᱮᱱᱟᱜ ᱠᱚᱣᱟ᱾ ᱟᱨ ᱱᱤᱛᱚᱜ ᱟᱹᱫᱤᱵᱟᱹᱥᱤ ᱪᱮᱛᱟᱱ ᱨᱮᱜᱮ ᱟᱯᱮ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱛᱟᱭᱚᱢ ᱫᱟᱨᱟᱢ ᱟᱯᱮ JMM ᱨᱮᱯᱮ ᱵᱷᱳᱴᱟ? ᱡᱩᱫᱤ ᱵᱟᱝ, ᱱᱚᱝᱠᱟ ᱜᱮ ᱟᱞᱮ ᱥᱮᱫ ᱱᱟᱦᱟᱪᱟᱨ ᱦᱩᱭᱩᱜᱼᱟ᱾ ᱟᱨ ᱜᱩᱨᱩᱡᱤ ᱢᱮᱱ ᱠᱟᱫᱟ, ᱟᱵᱚᱣᱟᱜ ᱫᱤᱥᱚᱢ ᱟᱵᱚᱣᱟᱜ ᱨᱟᱡᱽ᱾ ᱟᱨ ᱢᱟᱱᱮ ᱟᱵᱚ ᱥᱟᱱᱛᱟᱞᱟᱜ ᱯᱟᱨᱴᱤ ᱢᱮᱱ ᱠᱟᱛᱮ ᱱᱤᱛᱚᱜ ᱟᱵᱚ JMM ᱢᱮᱱᱟᱜᱼᱟ ᱡᱷᱟᱲᱠᱷᱚᱸᱰ ᱨᱮ, ᱟᱨ ᱟᱵᱚ ᱦᱚᱲ ᱦᱚᱯᱚᱱ ᱨᱮᱜᱮ ᱱᱚᱣᱟ ᱱᱟᱦᱟᱪᱟᱨ ᱦᱩᱭᱩᱜᱼᱟ, ᱛᱚ ᱯᱷᱤᱨ JMM ᱨᱮ ᱪᱤᱠᱟ ᱠᱟᱛᱮ ᱟᱞᱮ ᱫᱚᱞᱮ ᱵᱷᱳᱴᱟ? ᱮᱴᱟᱜ ᱨᱮ ᱵᱷᱳᱴ ᱟᱨ ᱮᱸᱰᱮ ᱥᱮᱢ ᱤᱱᱟᱹ ᱵᱷᱟᱵᱮ ᱯᱟᱲᱟᱜᱼᱟ᱾ ᱪᱤᱠᱟ ᱠᱟᱛᱮ ᱞᱮ ᱵᱷᱳᱴᱟ? ᱪᱤᱠᱟ ᱠᱟᱛᱮᱢ ᱵᱤᱥᱣᱟᱥᱟ ᱟᱵᱚᱨᱮᱱ ᱦᱚᱲ? ᱟᱞᱮ ᱢᱟᱱᱮ ᱜᱩᱨᱩᱡᱤ ᱴᱷᱮᱡ ᱵᱚᱞᱮ ᱟᱨᱫᱟᱥ ᱢᱮᱱᱟᱜ ᱛᱟᱞᱮᱭᱟ, ᱩᱱᱤ ᱡᱮᱢᱚᱱ ᱱᱚᱰᱮ ᱪᱷᱟᱹᱛᱤᱠ ᱡᱮᱥᱮ ᱴᱤᱠᱤᱴ ᱮ ᱮᱢᱟᱭ ᱠᱟᱱᱟ, ᱩᱱᱤ ᱡᱮᱢᱚᱱ ᱱᱚᱰᱮ ᱠᱷᱚᱡ ᱚᱪᱚᱜᱮ, ᱛᱟᱵ ᱠᱷᱟᱡ JMM ᱥᱩᱞᱩᱡ ᱟᱞᱮ ᱡᱩᱲᱟᱣ ᱞᱮ ᱛᱟᱦᱮᱱᱟ᱾ ᱟᱨ ᱡᱩᱫᱤ ᱱᱚᱰᱮ ᱵᱤᱫᱷᱟᱭᱚᱠ ᱫᱚ ᱚᱠᱚᱭ ᱠᱟᱱ ᱛᱟᱯᱮᱭᱟ? ᱵᱤᱫᱷᱟᱭᱚᱠ ᱦᱟᱯᱷᱤᱡᱩᱞ ᱦᱟᱥᱟᱱ᱾ ᱟᱪᱪᱷᱟ, ᱛᱚ ᱩᱱᱤ ᱠᱷᱚᱵᱚᱨ ᱵᱟᱲᱟ ᱟᱫᱮ ᱛᱟᱦᱮᱸ ᱯᱮ ᱥᱮ ᱵᱟᱝ? ᱦᱮᱡ ᱵᱟᱲᱟ ᱞᱮᱱᱟ ᱥᱮ ᱵᱟᱝ? ᱟᱯᱮ ᱱᱚᱰᱮ ᱜᱷᱚᱴᱱᱟ ᱦᱩᱭᱱᱟ, ᱤᱱᱟᱹ ᱵᱟᱫ ᱟᱯᱮ ᱴᱷᱮᱱ ᱧᱟᱯᱟᱢᱚᱜ? ᱛᱮᱦᱮᱧ ᱫᱷᱟᱹᱵᱤᱡ 4 ᱫᱤᱱ ᱦᱩᱭᱱᱟ, ᱢᱟᱱᱮ 4 ᱫᱤᱱ ᱦᱩᱭᱱᱟ, ᱛᱮᱦᱮᱧ ᱫᱷᱟᱹᱵᱤᱡ ᱵᱟᱭ ᱦᱮᱡ ᱟᱠᱟᱱᱟ᱾ ᱵᱟᱝ ᱫᱚ ᱯᱷᱳᱱ ᱛᱮ ᱠᱚᱱᱴᱮᱠᱴ ᱠᱟᱫᱟ, ᱪᱮᱫ ᱞᱮᱠᱟ ᱦᱟᱞᱪᱟᱞ, ᱚᱱᱟ ᱦᱚᱸ ᱵᱟᱭ ᱠᱩᱞᱤ ᱟᱠᱟᱫᱟ᱾ ᱛᱚ ᱚᱱᱟ ᱤᱭᱟᱹᱛᱮ ᱥᱟᱯ ᱡᱟᱦᱮᱨ ᱵᱩᱡᱩᱜᱚᱜ ᱠᱟᱱᱟ ᱠᱤ ᱵᱚᱞᱮ ᱩᱱᱠᱩ ᱨᱮᱱ मिला हुआ है। ᱢᱤᱞᱟ ᱦᱩᱣᱟ ᱢᱟᱱᱮ ᱩᱱᱠᱩᱣᱟᱜ ᱠᱟᱢ ᱠᱟᱱ ᱜᱮᱭᱟ, ᱩᱱᱠᱩ ᱨᱮᱱ ᱯᱨᱚᱛᱤᱱᱤᱫᱷᱤ ᱠᱚ᱾ ᱡᱟᱦᱟᱸ ᱫᱚ ᱢᱟᱱᱮ ᱩᱱᱠᱩ ᱠᱚᱦᱚᱸ ᱢᱚᱱᱛᱨᱤ ᱯᱟᱣᱟᱨ ᱥᱮ ᱢᱚᱱᱛᱨᱤᱭᱟᱜ ᱟᱲ ᱨᱮ ᱱᱚᱣᱟ ᱠᱚ ᱠᱟᱹᱢᱤᱭᱮᱫᱼᱟ᱾ ᱟᱢᱟᱜ ᱧᱩᱛᱩᱢ? ᱤᱧᱟᱹᱜ ᱫᱚ ᱨᱩᱯᱨᱟᱢ ᱥᱚᱨᱮᱱ᱾ ᱟᱢᱟᱜ ᱧᱩᱛᱩᱢ ᱟᱨ ᱞᱟᱹᱭ᱾ ᱡᱚᱦᱟᱨ ᱜᱮ, ᱟᱹᱰᱤ ᱟᱹᱰᱤ ᱥᱟᱨᱦᱟᱣ ᱟᱵᱮᱱ ᱢᱤᱰᱤᱭᱟ ᱠᱚ ᱞᱟᱹᱜᱤᱫ᱾ ᱤᱧ ᱫᱚ ᱱᱚᱣᱟ ᱟᱰᱮ ᱯᱟᱥᱮ ᱵᱚᱨᱥᱚᱛᱤᱭᱟᱹ ᱨᱮᱱ, ᱡᱟᱦᱟᱸ ᱱᱚᱣᱟ 26 ᱛᱟᱹᱨᱤᱠᱷ ᱜᱷᱚᱴᱱᱟ ᱦᱩᱭᱱᱟ, ᱩᱱ ᱦᱤᱞᱳᱜ ᱫᱚ ᱮᱱᱛᱮ ᱤᱧ ᱦᱚᱸ ᱚᱲᱟᱜ ᱨᱮᱫᱚ ᱵᱟᱹᱧ ᱛᱟᱦᱮᱸ ᱠᱟᱱᱟ᱾ ᱟᱫᱚ ᱱᱚᱝᱠᱟ ᱠᱚ ᱞᱟᱹᱭ ᱫᱟ, ᱟᱫᱚ ᱢᱟᱱᱮ ᱱᱚᱣᱟ ᱵᱮᱴᱷᱚᱠ ᱠᱚ ᱫᱚᱦᱚ ᱠᱟᱛᱮ ᱟᱸᱡᱚᱢ ᱦᱩᱭᱱᱟ, ᱟᱹᱰᱤ ᱢᱟᱨᱟᱝ ᱜᱷᱚᱴᱱᱟ ᱦᱩᱭᱩᱜ ᱠᱟᱱᱟ᱾ ᱵᱟᱲᱟᱭ ᱜᱮ ᱢᱟ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱫᱚ ᱠᱷᱟᱹᱞᱤ ᱨᱚᱲ ᱠᱟᱱᱟ᱾ ᱢᱮᱱᱠᱷᱟᱱ ᱱᱤᱛᱚᱜ ᱫᱚ ᱚᱱᱟ ᱫᱚ ᱵᱟᱝ ᱦᱩᱭᱩᱜ ᱠᱟᱱᱟ, ᱟᱵᱚᱣᱟᱜ ᱫᱤᱥᱚᱢ ᱫᱤᱠᱩᱣᱟᱜ ᱡᱮ ᱦᱤᱥᱟᱹᱵ ᱧᱮᱞᱚᱜ ᱠᱟᱱᱟ᱾ ᱥᱟᱱᱟᱢ ᱚᱸᱰᱮ JMM ᱠᱷᱚᱱ ᱜᱮ ᱥᱟᱱᱟᱢ ᱦᱚᱲ ᱟᱵᱚ ᱵᱚ ᱵᱟᱰᱟᱭ ᱠᱟᱱᱟ, ᱢᱮᱱᱠᱷᱟᱱ ᱟᱵᱚ ᱩᱯᱚᱨ ᱨᱮ ᱫᱷᱮᱭᱟᱱ ᱵᱟᱝ᱾ ᱟᱨ ᱱᱤᱛᱚᱜ ᱩᱱᱠᱩ ᱡᱟᱦᱟᱸᱭ ᱠᱚ ᱛᱟᱯᱟᱢ ᱠᱟᱱᱟ, ᱩᱱᱠᱩ ᱢᱤᱫ ᱦᱤᱥᱟᱹᱵ ᱫᱚ ᱩᱱᱠᱩ BJP ᱨᱮᱱ ᱠᱟᱱᱟ ᱠᱚ, ᱟᱨ ᱱᱩᱠᱩ ᱡᱟᱦᱟᱸ ᱠᱚᱨᱮ ᱢᱤᱞᱤ ᱵᱷᱚᱜᱚᱛ ᱩᱱᱠᱩ JMM᱾ ᱟᱫᱚ JMM ᱟᱨ BJP ᱩᱱᱤ ᱠᱚ ᱢᱮᱱ ᱠᱟᱱᱟ ᱪᱤᱛ ᱟᱨ ᱯᱚᱴ ᱵᱟᱱᱟᱨ ᱩᱱᱤ ᱜᱮ, ᱡᱟᱦᱟᱸᱭᱴᱟᱜ ᱜᱮ ᱮᱢᱟᱭ, ᱦᱟᱱᱛᱮ ᱠᱷᱚᱱ ᱱᱟᱛᱮ ᱠᱷᱚᱱ ᱵᱟᱱᱟᱨ ᱩᱱᱠᱤᱱ ᱠᱤᱱ ᱦᱤᱡᱩᱜ ᱠᱟᱱᱟ᱾ ᱚᱱᱟ ᱤᱭᱟᱹᱛᱮ ᱟᱵᱚ ᱫᱚ ᱥᱚᱝᱜᱚᱴᱷᱚᱱ ᱥᱟᱱᱟᱢ ᱠᱷᱚᱱ ᱡᱟᱫᱟ ᱢᱚᱡᱽᱵᱩᱛ ᱦᱩᱭᱩᱜᱼᱟ, ᱚᱱᱟ ᱤᱭᱟᱹ ᱛᱮᱜᱮ ᱱᱚᱣᱟ ᱫᱚ ᱦᱩᱭᱩᱜ ᱠᱟᱱᱟ᱾ ᱟᱨ ᱡᱚᱛᱚ ᱦᱚᱲ ᱠᱚᱧ ᱢᱮᱱᱫᱟ, ᱟᱵᱚ ᱫᱚ ᱡᱟᱵ ᱛᱟᱠ ᱵᱟᱵᱚᱱ ᱮᱠᱡᱩᱴᱚᱜᱼᱟ, ᱛᱟᱵ ᱛᱟᱠ ᱫᱚ ᱱᱚᱣᱟ ᱦᱟᱞ ᱜᱮ ᱦᱩᱭᱩᱜᱼᱟ᱾ ᱛᱤᱦᱤᱧ ᱱᱚᱰᱮ ᱦᱩᱭ ᱠᱟᱱ ᱠᱷᱟᱡ ᱜᱟᱯᱟ ᱦᱟᱸᱰᱮ ᱦᱩᱭᱩᱜᱼᱟ᱾ ᱟᱵᱚ ᱫᱚ ᱪᱮᱫ ᱚᱱᱮ ᱠᱚ ᱥᱤᱢ ᱵᱮᱯᱟᱨᱤ ᱠᱚ ᱟᱹᱠᱷᱨᱤᱧᱮᱫ ᱠᱚ ᱞᱮᱠᱟ, ᱡᱮᱭᱥᱮ ᱠᱷᱟᱧᱪᱟ ᱨᱮ ᱦᱮᱱᱟᱭᱟ ᱥᱤᱢ ᱢᱤᱫᱴᱮᱡ, ᱢᱤᱫᱴᱮᱡ ᱵᱚᱸᱜᱟᱭᱮᱭᱟ, ᱩᱱᱤ ᱢᱚᱛᱚ ᱜᱮ ᱨᱟᱜ ᱮᱫᱟ᱾ ᱢᱮᱱᱠᱷᱟᱱ ᱩᱱᱠᱩ ᱴᱟᱜ ᱫᱚ ᱡᱚᱡᱚᱢ ᱛᱮᱭᱟᱨ ᱥᱮ ᱞᱮᱠᱟ᱾ ᱛᱮᱦᱤᱧ ᱩᱱᱤ ᱠᱚ ᱵᱚᱸᱜᱟᱭᱮᱫᱟ, ᱜᱟᱯᱟ ᱦᱤᱞᱳᱜ ᱟᱵᱚᱣᱟᱜ ᱱᱚᱢᱵᱚᱨ ᱨᱮ ᱦᱤᱡᱩᱜᱼᱟ᱾ ᱚᱱᱟ ᱤᱭᱟᱹᱛᱮ ᱢᱮᱱᱫᱟᱹᱧ ᱡᱚᱛᱚ ᱦᱚᱲ ᱟᱵᱚ ᱫᱚ ᱱᱚᱣᱟ ᱡᱩᱢᱤᱫᱚᱜ ᱪᱟᱹᱦᱤ ᱟᱨ ᱡᱚᱛᱚ ᱦᱚᱲ ᱜᱚᱲᱚᱜ ᱪᱟᱹᱦᱤ᱾ ᱱᱚᱣᱟ ᱜᱮ ᱤᱧ ᱛᱚᱨᱚᱯ ᱥᱮᱫ ᱠᱷᱚᱱ ᱫᱚ᱾ ᱴᱷᱤᱠ ᱜᱮᱭᱟ, ᱟᱭᱢᱟ ᱥᱟᱨᱦᱟᱣ᱾